ᱛᱚ ᱦᱮᱞᱳ ᱜᱟᱭᱥ, ᱥᱟᱱᱟᱢ ᱠᱚ ᱥᱟᱹᱜᱩᱱ ᱯᱟᱦᱴᱟ ᱥᱮᱫ ᱠᱷᱚᱱ ᱡᱚᱦᱟᱨ᱾ ᱫᱟᱫᱟ ᱢᱟᱱᱰᱤ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢᱮᱫ ᱯᱮ ᱛᱟᱵᱚᱱᱟᱹᱧ᱾ ᱟᱨ ᱛᱮᱦᱮᱧᱟᱜ ᱫᱚ ᱱᱚᱰᱮ ᱠᱷᱚᱱ ᱜᱮ ᱵᱞᱚᱜᱥ ᱵᱷᱤᱰᱤᱭᱳᱧ ᱮᱛᱚᱦᱚᱵᱮᱫ ᱛᱟᱵᱚᱱᱟ᱾ ᱛᱚ ᱱᱚᱜᱼᱚᱭ ᱛᱟᱵᱚᱱ ᱧᱮᱞ ᱯᱮ ᱛᱟᱵᱚᱱᱟ, ᱟᱹᱰᱤ ᱫᱤᱱ ᱠᱷᱚᱱᱟᱜ ᱵᱞᱚᱜᱥ ᱵᱷᱤᱰᱤᱭᱳ ᱵᱟᱝ ᱦᱮᱡ ᱟᱠᱟᱱᱟ, ᱟᱨ ᱛᱮᱦᱮᱧ ᱫᱚᱧ ᱟᱛᱟᱝ ᱫᱟᱨᱟᱢᱮᱫ ᱯᱮᱭᱟ ᱥᱟᱹᱜᱩᱱ ᱫᱟᱨᱟᱢ ᱱᱚᱣᱟ ᱵᱞᱚᱜᱥ ᱵᱷᱤᱰᱤᱭᱳ ᱨᱮ᱾ ᱛᱚ ᱴᱷᱤᱠ ᱜᱮᱭᱟ ᱛᱟᱵᱚᱱ ᱦᱟᱸᱜ, ᱟᱨ ᱱᱚᱜᱼᱚᱭ ᱧᱮᱞ ᱛᱟᱵᱚᱱ ᱱᱤᱛᱚᱜ ᱵᱟᱹᱫᱽ ᱥᱮᱫ ᱤᱧ ᱦᱮᱡ ᱟᱠᱟᱱᱟ᱾ ᱟᱨ ᱱᱚᱜᱼᱚᱭ ᱟᱞᱮ ᱵᱟᱹᱫᱽ ᱱᱚᱜᱼᱚᱭ ᱦᱩᱲᱩ ᱞᱮ ᱤᱨ ᱟᱠᱟᱫ ᱛᱟᱵᱚᱱᱟ ᱦᱟᱸᱜ, ᱟᱨ ᱯᱮ ᱧᱮᱞ ᱠᱮᱫ ᱛᱟᱵᱚᱱ ᱜᱮᱭᱟ, ᱧᱮᱞ ᱯᱮ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱛᱚ ᱦᱩᱲᱩ ᱤᱨ ᱥᱟᱶ ᱥᱟᱶᱛᱮ ᱟᱨ ᱟᱹᱰᱤ ᱠᱤᱪᱷᱩ ᱤᱧ ᱵᱟᱯᱞᱟ ᱚᱲᱟᱜ ᱠᱚ ᱯᱨᱳᱜᱨᱟᱢ ᱠᱚ ᱛᱟᱦᱮᱸ ᱠᱟᱱᱟ, ᱟᱨ ᱚᱱᱟ ᱠᱚᱨᱮ ᱦᱚᱸ ᱵᱟᱹᱧ ᱥᱮᱱ ᱫᱟᱲᱮ ᱟᱠᱟᱫ ᱛᱟᱵᱚᱱᱟ, ᱮᱴᱮᱱᱰ ᱫᱟᱲᱮ ᱟᱠᱟᱫᱼᱟ᱾ ᱛᱚ ᱪᱤᱠᱟᱹᱭᱟᱯᱮ, ᱠᱟᱹᱡ ᱟᱨ ᱢᱤᱫᱴᱟᱝ ᱛᱤᱨᱤᱧ ᱵᱟᱡᱟᱣ ᱟᱠᱟᱱᱟ ᱛᱟᱵᱚᱱ, ᱜᱷᱟᱹᱞ ᱟᱠᱟᱱᱟᱹᱧ ᱛᱚ ᱠᱟᱹᱢᱤ ᱛᱮ ᱱᱟᱦᱟᱜ᱾ ᱛᱚ ᱚᱱᱟ ᱠᱷᱟᱹᱛᱤᱨ ᱟᱨ ᱱᱤᱭᱟᱹ ᱠᱷᱚᱡ ᱫᱚ ᱠᱟᱹᱢᱤ ᱦᱚᱸ ᱠᱟᱹᱢᱤ ᱦᱩᱭᱩᱜ ᱠᱟᱱ ᱛᱟᱦᱮᱱᱟ ᱠᱤᱪᱷᱩ ᱫᱤᱱ ᱛᱮ, ᱚᱱᱟ ᱠᱟᱨᱚᱱ ᱛᱮ ᱵᱷᱤᱰᱤᱭᱳ ᱦᱚᱸ ᱵᱟᱹᱧ ᱫᱮᱠᱷᱟᱣ ᱫᱟᱲᱮᱭᱟᱜ ᱠᱟᱱ ᱛᱟᱦᱮᱱᱟ, ᱟᱨ ᱵᱮᱱᱟᱣ ᱦᱚᱸ ᱛᱟᱵᱚᱱ ᱵᱟᱹᱧ ᱵᱮᱱᱟᱣ ᱫᱟᱲᱮᱭᱟᱜ ᱠᱟᱱ ᱛᱟᱦᱮᱱᱟ, ᱟᱹᱰᱤ ᱢᱩᱥᱠᱤᱞ ᱨᱤᱧ ᱯᱟᱲᱟᱣ ᱟᱠᱟᱱ ᱛᱟᱦᱮᱱᱟ᱾ ᱟᱨ ᱱᱚᱛᱮ ᱟᱵᱚ ᱮᱰᱤᱴᱤᱝ ᱴᱟᱭᱤᱢ ᱵᱟᱹᱧ ᱧᱟᱢᱮᱫ ᱛᱟᱦᱮᱱᱟ, ᱚᱱᱟᱛᱮ ᱵᱷᱤᱰᱤᱭᱳ ᱦᱚᱸ ᱵᱟᱹᱧ ᱥᱩᱴᱮᱫ ᱛᱟᱦᱮᱱᱟ ᱥᱮ ᱵᱟᱹᱧ ᱵᱮᱱᱟᱣᱮᱫ ᱛᱟᱦᱮᱱᱟ᱾ ᱛᱚ ᱚᱱᱟ ᱠᱟᱨᱚᱱ ᱛᱮ ᱱᱚᱜᱼᱚᱭ ᱱᱟᱦᱟᱜ ᱱᱤᱛᱚᱜ ᱫᱚ ᱵᱟᱹᱫᱽ ᱥᱮᱫ ᱤᱧ ᱦᱮᱡ ᱟᱠᱟᱱᱟ ᱛᱟᱦᱮᱱ᱾ ᱟᱨ ᱛᱮᱦᱮᱧ ᱱᱤᱛᱚᱜ ᱟᱨ ᱦᱚᱞᱟ ᱢᱟᱦᱫᱮᱨ ᱠᱷᱚᱱ ᱟᱞᱮ ᱥᱮᱱ ᱫᱚ ᱫᱤᱱ ᱜᱮ ᱱᱟᱦᱟᱜ ᱦᱟᱹᱛᱤ ᱠᱚ ᱦᱤᱡᱩᱜ ᱠᱟᱱᱟ, ᱢᱟᱨᱟᱝ ᱦᱚᱲ ᱛᱟᱵᱚᱱ ᱟᱨ ᱜᱩᱰ ᱜᱩᱰ᱾ ᱛᱚ ᱦᱚᱞᱟ ᱜᱮ ᱱᱟᱦᱟᱜ ᱢᱤᱫ ᱫᱷᱟᱣ 25ᱴᱤ ᱜᱟᱱ ᱞᱮ ᱧᱮᱞ ᱞᱮᱫ ᱠᱚ ᱛᱟᱦᱮᱱᱟ, ᱟᱨ ᱦᱮᱡ ᱞᱮᱱᱟ ᱠᱚ ᱛᱟᱦᱮᱱᱟ ᱟᱞᱮᱭᱟᱜ ᱵᱟᱹᱫᱽ ᱠᱚ ᱫᱚ ᱵᱟᱝ ᱠᱚ ᱥᱮᱴᱮᱨ ᱞᱮᱱᱟ, ᱠᱤᱪᱷᱩ ᱡᱷᱟᱹᱞ ᱠᱷᱚᱱ ᱠᱚ ᱵᱚᱞᱚᱭᱮᱱᱟ ᱵᱤᱨ ᱜᱮ ᱱᱟᱦᱟᱜ᱾ ᱟᱨ ᱵᱟᱲᱟᱭ ᱜᱮᱭᱟᱯᱮ ᱟᱞᱮ ᱥᱮᱱ ᱢᱟ ᱵᱤᱨ ᱦᱚᱸ ᱥᱩᱨ ᱜᱮ ᱛᱟᱵᱚᱱᱟ, ᱱᱚᱜᱼᱚᱭ ᱡᱟᱥᱴ ᱧᱮᱞᱚᱜ ᱠᱟᱱᱟ ᱤᱧᱟᱹᱜ ᱵᱚᱜᱚᱞ ᱨᱮ, ᱯᱤᱪᱷᱞᱟᱹ ᱨᱮ᱾ ᱚᱱᱟᱛᱤᱧ ᱢᱮᱱᱮᱫ ᱛᱟᱵᱚᱱᱟ᱾ ᱟᱨ ᱟᱞᱮ ᱢᱟ ᱵᱤᱨ ᱫᱷᱟᱨᱮ ᱦᱚᱲ ᱠᱟᱱᱟᱞᱮ, ᱛᱚ ᱦᱟᱹᱛᱤ ᱠᱚᱦᱚᱸ ᱠᱚ ᱦᱤᱡᱩᱜ ᱜᱮᱭᱟ᱾ ᱟᱨ ᱦᱩᱲᱩ ᱱᱚᱜᱼᱚ ᱱᱚᱣᱟ ᱠᱚ ᱦᱩᱲᱩ ᱦᱚᱸᱞᱮ ᱤᱨ ᱠᱟᱜᱼᱟ ᱛᱟᱵᱚᱱᱟ, ᱧᱮᱞ ᱯᱮ ᱛᱟᱵᱚᱱ ᱦᱟᱸᱜ᱾ ᱛᱚ ᱱᱚᱜᱼᱚᱭ ᱤᱨ ᱠᱟᱜᱼᱟ ᱞᱮ ᱱᱚᱜᱼᱚᱭ ᱦᱩᱲᱩ ᱱᱟᱦᱟᱜ᱾ ᱛᱚ ᱟᱹᱰᱤ ᱫᱤᱱ ᱯᱚᱨᱮ ᱤᱧ ᱵᱟᱹᱫᱽ ᱤᱧ ᱦᱤᱡᱩᱜ ᱠᱟᱱᱟ ᱟᱨ ᱤᱧ ᱦᱚᱸ ᱵᱞᱚᱜ ᱥᱚᱢᱚᱭ ᱫᱮᱠᱷᱟᱣ ᱠᱟᱜ ᱯᱮ ᱛᱟᱵᱚᱱᱟ᱾ ᱛᱚ ᱱᱚᱜᱼᱚ ᱱᱚᱝᱠᱟ ᱟᱞᱮ ᱢᱟ ᱚᱲᱟᱜ ᱨᱮ ᱠᱟᱹᱢᱤ ᱠᱮᱫ ᱠᱷᱟᱹᱛᱤᱨ ᱛᱮ ᱤᱧ ᱦᱚᱸ ᱵᱷᱤᱰᱤᱭᱳ ᱱᱚᱛᱮ ᱡᱟᱦᱟᱸ ᱧᱮᱞᱚᱜ ᱠᱟᱱᱟ ᱟᱞᱮᱭᱟᱜ ᱜᱮ᱾ ᱧᱮᱞ ᱯᱮ ᱛᱟᱵᱚᱱ, ᱱᱚᱰᱮ ᱢᱤᱫᱴᱟᱝ ᱦᱟᱹᱛᱤ ᱦᱮᱡ ᱞᱮᱱᱟᱭ᱾ ᱛᱚ ᱱᱚᱜᱼᱚᱭ ᱦᱩᱲᱩ ᱠᱚ ᱵᱚᱨᱵᱟᱫ ᱟᱠᱟᱫ ᱚᱠᱟ ᱞᱮᱠᱟ᱾ ᱧᱮᱞ ᱯᱮ ᱛᱟᱵᱚᱱ ᱚᱠᱟ ᱞᱮᱠᱟ ᱡᱚᱢ ᱟᱠᱟᱱᱟᱭ᱾ ᱱᱚᱜᱼᱚᱭ ᱯᱩᱨᱟᱹᱧ ᱫᱮᱠᱷᱟᱣ ᱟᱯᱮ ᱠᱟᱱᱟ᱾ ᱱᱚᱣᱟ ᱠᱚ ᱡᱚᱢ ᱤᱫᱤ ᱠᱟᱜᱼᱟᱭ᱾ ᱟᱨ ᱱᱚᱜᱼᱚᱭ ᱯᱟᱸᱡᱟ ᱛᱟᱵᱚᱱ ᱦᱟᱸᱜ, ᱱᱚᱰᱮ ᱵᱟᱭ ᱧᱮᱞᱚᱜ ᱠᱟᱱᱟ᱾ ᱛᱚ ᱱᱚᱰᱮ ᱠᱟᱨᱚᱱ ᱵᱚᱥ ᱤᱭᱟᱹ ᱜᱮᱭᱟ ᱱᱟᱦᱟᱜ, ᱚᱱᱟᱛᱮ ᱵᱟᱭ ᱧᱮᱞᱚᱜ ᱠᱟᱱᱟ᱾ ᱦᱩᱲᱩ ᱠᱚᱭ ᱡᱚᱢ ᱤᱫᱤ ᱠᱟᱜᱼᱟ᱾ ᱠᱟᱹᱡ ᱫᱚ ᱵᱮᱥᱤ ᱵᱟᱭ ᱡᱚᱢ ᱠᱟᱜᱼᱟ, ᱱᱟᱥᱮᱱᱟᱜ ᱜᱮ ᱡᱚᱢ ᱠᱟᱜᱼᱟᱭ᱾ ᱱᱚᱜᱼᱚᱭ᱾ ᱛᱚ ᱛᱮᱦᱮᱧ ᱢᱤᱫᱴᱟᱝ ᱦᱟᱹᱛᱤ ᱦᱮᱡ ᱞᱮᱱᱟ ᱯᱟᱞᱮᱱ ᱱᱚᱜᱼᱚᱭ ᱟᱞᱮᱭᱟᱜ ᱵᱟᱹᱫᱽ ᱨᱮ᱾ ᱛᱚ ᱧᱮᱞᱮᱫ ᱛᱚ ᱦᱩᱲᱩ ᱯᱩᱨᱟᱹ ᱵᱤᱠᱷᱨᱟᱣ ᱟᱠᱟᱱᱟ, ᱢᱟᱱᱮ ᱵᱤᱪᱷᱱᱟᱹ ᱪᱷᱤᱛᱤ ᱵᱤᱛᱤ ᱪᱟᱵᱟ ᱟᱠᱟᱱᱟ᱾ ᱛᱚ ᱢᱤᱫ ᱞᱟᱭᱤᱱ ᱛᱚ ᱯᱟᱞᱮ ᱦᱮᱡ ᱞᱮᱱ ᱛᱟᱦᱮᱱᱟ ᱯᱟᱞᱮ ᱱᱟᱦᱟᱜ ᱦᱟᱹᱛᱤ ᱴᱷᱟᱹᱠᱩᱨ, ᱦᱮᱸ ᱥᱮ ᱛᱟᱵᱚᱱ᱾ ᱟᱨ ᱚᱱᱟᱛᱮ ᱱᱚᱜᱼᱚᱭ ᱱᱤᱛᱚᱜ ᱦᱚᱸᱧ ᱦᱮᱡ ᱟᱠᱟᱱ ᱛᱟᱦᱮᱱᱟ ᱵᱟᱥ, ᱟᱨ ᱧᱮᱞᱮᱫᱼᱟ ᱱᱚᱣᱟ ᱢᱟ ᱦᱟᱹᱛᱤ ᱞᱮᱠᱟᱜᱮ ᱧᱮᱞᱚᱜ ᱠᱟᱱᱟ, ᱚᱱᱠᱟ ᱜᱮ ᱤᱭᱟᱹ ᱟᱠᱟᱫ ᱛᱚ ᱡᱚᱢ ᱟᱠᱟᱫ, ᱠᱤᱪᱷᱩ ᱡᱚᱢ ᱟᱠᱟᱫ ᱢᱟ ᱛᱚ ᱜᱮᱞᱮ ᱜᱮᱞᱮ ᱠᱤᱪᱷᱩ ᱠᱚ ᱡᱚᱢ ᱟᱠᱟᱫ ᱜᱮᱞᱮ, ᱟᱨ ᱦᱟᱱᱛᱮ ᱫᱚ ᱤᱭᱟᱹ ᱠᱚ ᱤᱭᱟᱹ ᱟᱠᱟᱫᱼᱟ ᱛᱟᱵᱚᱱ, ᱥᱮ ᱰᱟᱝᱨᱤ ᱢᱮᱨᱚᱢ ᱠᱚ ᱡᱚᱢ ᱠᱚᱣᱟ, ᱚᱱᱟ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱟ ᱫᱚ ᱱᱚᱜᱼᱚᱭ ᱦᱟᱸᱜ ᱦᱟᱹᱛᱤᱭᱟᱜ ᱯᱟᱸᱡᱟ ᱞᱮᱠᱟᱜᱤᱧ ᱧᱮᱞᱮᱫᱼᱟ, ᱦᱮᱸ ᱥᱮ᱾ ᱟᱨ ᱛᱟᱵᱚᱱ ᱟᱹᱰᱤ ᱱᱤᱭᱟᱹ ᱟᱞᱮ ᱦᱟᱹᱛᱤ ᱠᱚ ᱦᱤᱡᱩᱜ ᱠᱟᱱ ᱟᱹᱰᱤ ᱢᱟᱱᱮ ᱡᱟᱹᱯᱤᱫ ᱦᱚᱸ ᱵᱟᱞᱮ ᱡᱟᱹᱯᱤᱫ ᱫᱟᱲᱮᱭᱟᱜ ᱠᱟᱱᱟ ᱧᱤᱫᱟᱹ ᱠᱚ ᱥᱟᱱᱛᱤ ᱛᱮ, ᱢᱟᱱᱮ ᱦᱟᱱᱛᱮ ᱱᱟᱛᱮ ᱠᱚ ᱦᱤᱡᱩᱜᱼᱟ ᱟᱨ ᱦᱟᱱᱛᱮ ᱠᱚ ᱞᱟᱜᱟᱭᱮᱫ ᱠᱚᱣᱟ, ᱦᱟᱱᱛᱮ ᱠᱚ ᱞᱟᱜᱟᱭᱮᱫ ᱠᱚᱣᱟ ᱛᱟᱵᱚᱱᱟ, ᱚᱱᱟ ᱠᱷᱟᱹᱛᱤᱨ᱾ ᱟᱨ ᱱᱚᱜᱼᱚᱭ ᱛᱟᱵᱚᱱ ᱦᱟᱸᱜ ᱟᱹᱰᱤ ᱫᱤᱱ ᱠᱷᱚᱱ ᱵᱟᱹᱧ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱦᱟᱹᱛᱤ ᱡᱚᱢ ᱤᱫᱤ ᱠᱟᱜᱼᱟᱭ᱾ ᱱᱚᱜᱼᱚᱭ ᱟᱞᱮ ᱵᱟᱹᱫᱽ ᱨᱮ ᱱᱚᱜᱼᱚ ᱱᱚᱝᱠᱟ ᱛᱮ ᱥᱤᱝᱜᱮᱞ ᱣᱟᱞᱟ, ᱦᱟᱱᱮ ᱥᱤᱝᱜᱮᱞ ᱣᱟᱞᱟ ᱦᱟᱹᱛᱤ ᱱᱚᱜᱼᱚᱭ ᱡᱚᱢ ᱤᱫᱤ ᱠᱟᱜᱼᱟᱭ, ᱯᱩᱨᱟᱹ ᱞᱮᱵᱮᱫ ᱤᱫᱤ ᱠᱟᱜᱼᱟ ᱦᱩᱲᱩ ᱛᱟᱵᱚᱱ᱾ ᱱᱚᱜᱼᱚᱭ ᱧᱮᱞ ᱯᱮ, ᱢᱩᱪᱟᱹᱫ ᱨᱮ ᱡᱚᱢ ᱠᱟᱜᱼᱟᱭ᱾ ᱱᱚᱜᱼᱚᱭ ᱟᱹᱰᱤ ᱠᱷᱟᱛᱨᱟ ᱜᱮ ᱦᱩᱲᱩ ᱪᱟᱵᱟᱫ ᱠᱮᱫ ᱫᱚᱠᱤᱱ ᱜᱮᱭᱟ, ᱡᱚᱢ ᱠᱟᱜᱼᱟ ᱠᱤᱱ ᱢᱚᱱ ᱠᱩᱥᱤ ᱞᱮᱠᱟ᱾ ᱪᱟᱯᱟᱫ ᱟᱠᱟᱫ ᱠᱤᱱ ᱜᱮᱭᱟ᱾ ᱦᱮᱸ, ᱦᱚᱞᱟ ᱫᱤᱱᱮᱥ ᱞᱟᱹᱭᱮᱫ ᱜᱮ ᱛᱟᱦᱮᱱᱟ, ᱦᱤᱡᱩᱜ ᱠᱟᱱᱟ ᱠᱚ᱾ ᱦᱮᱸ, ᱠᱟᱴᱟ ᱯᱟᱸᱡᱟᱭᱟ᱾ ᱨᱚᱠᱮᱴ ᱞᱟᱜᱟᱣ ᱠᱟᱱᱟ᱾ ᱮᱠᱞᱟ ᱜᱮᱫᱚ ᱱᱚᱜᱼᱚᱭ᱾ ᱮᱠᱞᱟ ᱦᱮᱡ ᱠᱟᱱᱟᱭᱟ᱾ ᱦᱳᱭ ᱭᱟ᱾ ᱢᱚᱱ ᱠᱩᱥᱤ ᱡᱚᱢ ᱟᱠᱟᱭ᱾ ᱱᱤᱛᱚᱜ ᱫᱚ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱥᱮᱱ ᱦᱩᱭ ᱞᱮᱱ ᱛᱟᱦᱮᱱᱟ ᱵᱚᱦᱨᱟᱜᱩᱲᱟᱹ ᱵᱤᱫᱷᱟᱱ ᱥᱚᱵᱷᱟ ᱨᱮᱭᱟᱜ ᱡᱟᱦᱟᱸ ᱱᱟᱦᱟᱜ ᱛᱚ ᱪᱩᱱᱟᱣ ᱦᱩᱭᱩᱜ ᱥᱮ ᱵᱷᱟᱨᱚᱛ ᱨᱮ ᱡᱟᱦᱟᱸ ᱡᱟᱢᱥᱮᱫᱽᱯᱩᱨ ᱞᱳᱠᱥᱚᱵᱷᱟ ᱪᱩᱱᱟᱣ ᱵᱟᱠᱷᱨᱟ ᱛᱮ ᱡᱟᱦᱟᱸ ᱱᱟᱦᱟᱜ ᱱᱚᱰᱮ ᱫᱚ ᱡᱚᱱᱥᱚᱵᱷᱟ ᱠᱚ ᱫᱚᱦᱚ ᱞᱮᱫᱼᱟ ᱡᱮᱢᱮᱢ ᱯᱟᱦᱴᱟ ᱥᱮᱫ ᱠᱷᱚᱱᱟᱜ᱾ ᱛᱚ ᱚᱸᱰᱮ ᱤᱧ ᱪᱟᱞᱟᱣ ᱞᱮᱱ ᱛᱟᱦᱮᱱᱟᱹᱧ ᱟᱨ ᱚᱸᱰᱮ ᱡᱷᱟᱱᱰᱟ ᱥᱟᱵ ᱠᱟᱛᱮᱫ ᱥᱤᱵᱩ ᱦᱟᱲᱟᱢᱟᱜ ᱡᱷᱟᱱᱰᱟᱧ ᱥᱟᱵ ᱟᱠᱟᱫᱼᱟ ᱟᱨ ᱜᱚᱜ ᱟᱠᱟᱫ ᱟᱹᱧ ᱚᱱᱟ ᱢᱟᱯᱞᱟᱨ ᱜᱚᱜ ᱠᱟᱛᱮᱫ ᱪᱟᱞᱟᱣ ᱦᱩᱭ ᱞᱮᱱ ᱛᱟᱦᱮᱱᱟ᱾ ᱛᱚ ᱚᱸᱰᱮᱱᱟᱜ ᱪᱤᱛᱟᱹᱨ ᱜᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱢᱚᱥᱠᱟᱨ ᱠᱟᱛᱮ ᱛᱮᱦᱮᱧᱟᱜ ᱢᱤᱫᱩᱱ ᱨᱮ ᱦᱮᱡ ᱟᱠᱟᱱ ᱡᱚᱱᱥᱚᱵᱷᱟ ᱡᱟᱦᱟᱸ ᱦᱩᱭᱩᱜ ᱠᱟᱱᱟ ᱠᱤ ᱵᱟᱨᱟᱜᱩᱲᱟ ᱵᱤᱫᱷᱟᱱ ᱥᱚᱵᱷᱟ ᱠᱷᱚᱱ ᱥᱟᱱᱟᱢ ᱢᱟᱹᱡᱷᱤ ᱵᱟᱵᱟ, ᱥᱟᱱᱟᱢ ᱜᱚᱢᱠᱮ ᱠᱚ, ᱨᱮᱜᱮ ᱢᱮᱱᱟᱜ ᱦᱩᱭᱩᱜᱼᱟ᱾ ᱟᱭᱳ ᱠᱚ, ᱢᱤᱥᱨᱟ ᱠᱚ, ᱵᱚᱭᱦᱟ ᱠᱚ᱾ ᱛᱚ ᱱᱚᱜᱼᱚᱭ ᱯᱮ ᱧᱮᱞ ᱠᱮᱫ ᱛᱟᱵᱚᱱᱟ, ᱱᱚᱜᱼᱚᱭ ᱟᱹᱰᱤᱜᱟᱱ ᱦᱚᱲ ᱫᱚᱠᱚ ᱡᱟᱨᱣᱟ ᱞᱮᱱ ᱜᱮ ᱛᱟᱦᱮᱱᱟ᱾ ᱛᱚ ᱟᱹᱰᱤᱜᱟᱱ ᱦᱚᱲ ᱛᱚ ᱦᱤᱡᱩᱜ ᱠᱟᱛᱷᱟ ᱛᱟᱦᱮᱸ ᱠᱟᱱᱟ ᱠᱚᱞᱯᱚᱱᱟ ᱥᱚᱨᱮᱱ, ᱢᱮᱱᱠᱷᱟᱱ ᱩᱱᱤ ᱠᱤᱪᱷᱩᱜᱟᱱ ᱮᱴᱠᱮᱴᱚᱬᱮ ᱤᱫᱤᱭᱟᱛᱮᱱ ᱛᱮ ᱩᱱᱤ ᱫᱟᱜ ᱨᱤᱢᱤᱞ ᱠᱚᱭ ᱦᱮᱡ ᱠᱷᱟᱹᱛᱤᱨ ᱛᱮ ᱵᱟᱭ ᱦᱮᱡ ᱫᱟᱲᱮᱭᱟᱫᱟ᱾ ᱛᱚ ᱡᱟᱭᱦᱳᱠ, ᱱᱚᱰᱮ ᱡᱟᱦᱟᱸ ᱯᱨᱚᱛᱛᱟᱥᱤ ᱛᱤᱸᱜᱩ ᱟᱠᱟᱱ ᱛᱟᱦᱮᱱᱟ ᱥᱩᱢᱤᱛ ᱠᱩᱢᱟᱨ ᱢᱟᱦᱟᱱᱛᱤ, ᱩᱱᱤ ᱥᱮᱴᱮᱨ ᱞᱮᱱ ᱛᱟᱦᱮᱱᱟ᱾ ᱚᱱᱟ ᱨᱮᱫᱚ ᱛᱤᱱᱟᱹᱜ ᱜᱟᱱ ᱟᱹᱰᱤ ᱥᱟᱭ ᱥᱟᱭ ᱦᱟᱡᱟᱨ ᱦᱟᱡᱟᱨ ᱦᱚᱲ ᱟᱵᱚ ᱥᱟᱱᱛᱟᱲ ᱠᱚᱣᱟᱜ ᱡᱩᱢᱤᱫ ᱧᱮᱞ ᱨᱮ ᱟᱹᱰᱤ ᱨᱟᱹᱥᱠᱟᱹ ᱜᱮ ᱵᱩᱡᱷᱟᱹᱜ ᱠᱟᱱ ᱛᱟᱦᱮᱱᱟ᱾ ᱛᱚ ᱚᱱᱟᱛᱮ ᱱᱚᱜᱼᱚᱭ ᱱᱚᱰᱮ ᱱᱤᱛᱚᱜ ᱦᱚᱸ ᱢᱮᱱᱟᱜ ᱦᱩᱭ ᱜᱮᱭᱟ᱾ ᱤᱱᱰᱤᱭᱟ ᱜᱚᱴᱵᱚᱱᱫᱷᱚᱱ ᱨᱤᱱᱤᱡ ᱯᱨᱚᱛᱛᱟᱥᱤ ᱥᱚᱢᱤᱨ ᱠᱩᱢᱟᱨ ᱢᱟᱦᱟᱱᱛᱤ ᱜᱚᱢᱠᱮ ᱛᱟᱹᱠᱤᱱ ᱱᱤᱛᱚᱜ ᱱᱚᱣᱟ ᱢᱚᱧᱪ ᱨᱮᱠᱤᱱ ᱥᱮᱴᱮᱨ ᱩᱛᱟᱹᱨ ᱟᱠᱟᱱ ᱛᱟᱵᱚᱱᱟ᱾ ᱟᱨ ᱱᱤᱛᱚᱜ ᱡᱟᱦᱟᱸᱭ ᱠᱚᱣᱟᱜ ᱱᱚᱣᱟ ᱫᱚ ᱧᱤᱫᱟᱹ ᱚᱠᱛᱚ ᱨᱩᱣᱟᱹᱲ ᱥᱚᱢᱚᱭ ᱠᱟᱱᱟ᱾ ᱡᱚᱱᱥᱚᱵᱷᱟ ᱠᱷᱚᱱ ᱨᱩᱣᱟᱹᱲ ᱚᱠᱛᱚ ᱯᱮᱴᱨᱳᱞ ᱯᱟᱢᱯ ᱫᱚ ᱟᱹᱰᱤ ᱡᱳᱨ ᱜᱮ ᱵᱷᱤᱲ ᱛᱟᱦᱮᱸ ᱠᱟᱱᱟ᱾ ᱛᱚ ᱚᱱᱟ ᱢᱚᱫᱽᱫᱷᱮ ᱨᱮ ᱤᱧ ᱦᱚᱧ ᱛᱟᱦᱮᱸ ᱠᱟᱱᱟ ᱥᱩᱱᱩᱢ ᱞᱟᱹᱜᱤᱫ ᱛᱮ᱾ ᱛᱚ ᱡᱟᱦᱟᱱᱟᱜ ᱠᱚ ᱢᱮᱱ ᱞᱮᱫᱟ ᱠᱚ, 100 ᱴᱟᱠᱟ ᱨᱮᱱᱟᱜ ᱥᱩᱱᱩᱢ ᱞᱮ ᱫᱩᱞ ᱟᱯᱮᱭᱟ ᱟᱨ ᱤᱱᱟᱹ ᱛᱮᱜᱮ ᱱᱟᱦᱟᱜ ᱚᱱᱟ ᱡᱚᱱᱥᱚᱵᱷᱟ ᱨᱮ ᱪᱟᱞ ᱦᱤᱡᱩᱜ ᱛᱟᱵᱚᱱ ᱯᱮ᱾ ᱛᱚ ᱟᱞᱮ ᱞᱮ ᱥᱮᱱ ᱞᱮᱱ ᱛᱟᱦᱮᱱ ᱜᱮᱭᱟ᱾ ᱟᱨ ᱚᱸᱰᱮᱱᱟᱜ ᱱᱚᱜᱼᱚᱭ ᱩᱱᱟᱹᱜ ᱵᱷᱤᱲ ᱞᱮᱱᱟ, ᱟᱹᱰᱤ ᱡᱳᱨ ᱵᱷᱤᱲ ᱛᱟᱦᱮᱸ ᱠᱟᱱᱟ ᱯᱮᱴᱨᱳᱞ ᱯᱟᱢᱯ ᱨᱮ᱾ ᱟᱨ ᱤᱱᱟᱹᱛᱮ ᱨᱩᱣᱟᱹᱲ ᱦᱩᱭᱱᱟ᱾ ᱟᱹᱰᱤ ᱧᱤᱫᱟᱹᱭᱮᱱᱟ, 9:30 ᱜᱟᱱ ᱵᱟᱡᱟᱣ ᱜᱚᱫ ᱮᱱᱟ᱾ ᱵᱟᱝ, ᱥᱩᱱᱤᱞ ᱴᱷᱤᱠ ᱜᱮ ᱞᱟᱹᱭᱟ᱾ ᱦᱟᱦᱟᱠᱟᱨ ᱦᱚᱪᱚ᱾ ᱮᱭ ᱠᱚᱲᱟ ᱠᱚ, ᱠᱚᱲᱟ ᱠᱚ ᱱᱚᱛᱮ ᱠᱟᱹᱡ ᱠᱚᱭᱚᱜ ᱛᱟᱵᱚᱱ ᱯᱮᱭᱟ᱾ ᱱᱤᱛᱚᱜ ᱫᱚ ᱯᱩᱨᱟᱹ ᱯᱮᱴᱨᱳᱞ ᱯᱟᱢᱯ ᱨᱮ ᱢᱮᱱᱟᱜ ᱞᱮ ᱛᱟᱵᱚᱱᱟ᱾ ᱥᱩᱱᱩᱢ ᱦᱟᱛᱟᱣ ᱞᱟᱹᱜᱤᱫ ᱞᱟᱭᱤᱱ ᱟᱠᱟᱱᱟ᱾ ᱛᱤᱱᱟᱹᱜ ᱠᱟᱱᱟ? ᱱᱚᱰᱮ ᱠᱷᱚᱱ ᱨᱩᱣᱟᱹᱲ ᱠᱟᱛᱮᱫ ᱟᱫᱚ ᱚᱲᱟᱜ ᱥᱮᱱ ᱦᱮᱡ ᱠᱟᱛᱮᱫ ᱜᱮ ᱟᱫᱚ ᱡᱟᱹᱯᱤᱫ ᱵᱟᱲᱟᱭᱮᱱᱟ᱾ ᱛᱚ ᱱᱚᱜᱼᱚ ᱱᱚᱝᱠᱟ ᱵᱷᱤᱲ ᱛᱟᱦᱮᱸ ᱠᱟᱱᱟ ᱯᱮᱴᱨᱳᱞ ᱯᱟᱢᱯ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱹᱧ ᱡᱤᱞᱤᱧᱟ᱾ ᱛᱚ ᱱᱚᱰᱮ ᱠᱷᱚᱱ ᱜᱮ ᱱᱟᱦᱟᱜ ᱵᱚᱱ ᱢᱩᱪᱟᱹᱫᱮᱜᱼᱟ᱾ ᱟᱨ ᱧᱮᱞ ᱛᱟᱵᱚᱱ ᱯᱮ, ᱱᱚᱰᱮ ᱜᱮ ᱵᱷᱤᱰᱤᱭᱳ ᱫᱚ ᱱᱟᱦᱟᱜ ᱢᱩᱪᱟᱹᱫᱚᱜ ᱠᱟᱱᱟ᱾ ᱵᱮᱥᱤ ᱡᱷᱟᱹᱞ ᱫᱚ ᱵᱟᱹᱧ ᱤᱫᱤᱭᱮᱫ ᱛᱟᱵᱚᱱᱟ᱾ ᱤᱧ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ ᱜᱮ᱾